ᱪᱮᱫ ᱞᱮᱠᱟ ᱜᱷᱤᱨᱮ ᱟᱱᱟ ᱥᱟᱞᱮ ᱯᱟᱨᱚᱢ ᱵᱟᱲᱟᱜ ᱠᱟᱱᱟ᱾ ᱱᱤᱛᱚᱜ ᱵᱟᱹᱢᱤ ᱠᱷᱮᱞᱮ ᱞᱟᱹᱜᱤᱫ᱾ Hello guys, good morning. ᱥᱮᱛᱟᱜ ᱨᱮ ᱪᱟ ᱧᱩ ᱫᱚ ᱢᱟᱡᱟ ᱜᱮ ᱟᱞᱟᱫᱟ ᱜᱮᱭᱟ ᱵᱟᱝ? ᱚᱱᱟᱛᱮ ᱫᱟᱹᱛᱟᱹᱱᱤ ᱥᱟᱯᱷᱟ ᱵᱟᱲᱟ ᱠᱟᱛᱮ ᱞᱟᱦᱟᱨᱮ ᱪᱟ ᱵᱟᱝᱠᱷᱟᱱ ᱡᱟᱦᱟᱱᱟᱜ ᱡᱚᱢ ᱵᱟᱲᱟ ᱠᱟᱛᱮ ᱞᱟᱡ ᱯᱷᱩᱞᱟᱹᱣ ᱧᱚᱜ ᱠᱟᱛᱮ ᱫᱟᱬᱟ ᱵᱟᱲᱟᱭ ᱦᱩᱭᱩᱜᱼᱟ᱾ ᱚᱠᱟᱨᱮ ᱯᱷᱨᱤ ᱯᱷᱟᱭᱟᱨ, ᱚᱠᱟᱨᱮ ᱫᱟᱬᱟ ᱵᱟᱲᱟᱭ, ᱚᱱᱟ ᱠᱚᱜᱮ ᱠᱟᱹᱢᱤ ᱦᱩᱭᱩᱜᱼᱟ᱾ ᱠᱷᱟᱹᱡᱟᱹᱲᱤ ᱥᱟᱛᱮ ᱪᱟ ᱧᱩ ᱥᱟᱱᱟᱭᱮᱫ ᱯᱮ ᱠᱷᱟᱡ ᱫᱚ ᱛᱮᱭᱟᱨ ᱡᱚᱝᱚᱜ ᱯᱮ ᱟᱯᱮ ᱦᱚᱸ᱾ ᱤᱧ ᱫᱚ ᱵᱟᱹᱧ ᱠᱩᱞ ᱫᱟᱲᱮᱭᱟᱯᱮᱭᱟ ᱱᱚᱰᱮ ᱠᱷᱚᱡ ᱫᱚ᱾ ᱟᱯᱮ ᱛᱮ ᱛᱮᱭᱟᱨ ᱯᱮ ᱟᱨ ᱧᱩᱭ ᱯᱮ ᱟᱨ ᱢᱟᱡᱟ ᱞᱩᱴᱟᱹᱣ ᱯᱮ᱾ ᱪᱟ ᱠᱚ ᱧᱩ ᱵᱟᱲᱟ ᱦᱩᱭᱱᱟ᱾ ᱱᱤᱛᱚᱜ ᱢᱟᱭᱟ ᱠᱮᱢᱨᱟ ᱨᱮᱢᱟ ᱫᱟᱜ ᱡᱚᱨᱚᱣᱟᱜ ᱛᱤᱧ᱾ ᱢᱤᱫᱴᱮᱡ ᱫᱷᱟᱥᱩ ᱯᱞᱮᱱ ᱛᱮᱭᱟᱨ ᱦᱩᱭ ᱠᱟᱱᱟ᱾ ᱛᱤᱦᱤᱧ ᱫᱚ ᱜᱷᱤᱨᱟᱹ ᱦᱟᱱᱟ ᱥᱟᱞᱮ ᱪᱟᱞᱟᱜᱼᱟ ᱯᱮ ᱦᱚᱲ, ᱤᱧ ᱵᱟᱵᱟ ᱛᱟᱞᱮ, ᱤᱧ ᱵᱟᱵᱟ, ᱤᱧ ᱜᱚ ᱟᱨ ᱤᱧ᱾ ᱪᱮᱫᱟᱜ ᱵᱟᱝ ᱥᱮ ᱦᱚᱞᱟ ᱢᱟᱫᱷᱮᱨ ᱨᱮ ᱫᱟᱜ ᱠᱮᱫᱟ, ᱦᱚᱭ ᱫᱟᱜ, ᱟᱨ ᱦᱩᱲᱩ ᱫᱚ ᱜᱤᱛᱤᱡ ᱠᱟᱱ ᱛᱟᱞᱮᱭᱟ, ᱚᱱᱟ ᱦᱩᱲᱩ ᱞᱮ ᱛᱚᱞ ᱦᱚᱴᱚ ᱠᱟᱜᱼᱟ᱾ ᱛᱟᱨᱯᱚᱨᱮ ᱦᱟᱹᱠᱩ ᱠᱚᱞᱮ ᱜᱚᱡ ᱮᱫ ᱠᱚᱣᱟ ᱥᱮ ᱪᱤᱞᱤ ᱞᱮ ᱜᱚᱡ ᱮᱫ ᱠᱚᱣᱟ, ᱚᱱᱛᱮ ᱫᱮᱠᱷᱟ ᱡᱟᱵᱮ᱾ ᱟᱜᱮ ᱞᱮ ᱪᱟᱞᱟᱣ ᱞᱮᱱ ᱜᱮ ᱦᱟᱱᱟ ᱥᱟ᱾ ᱟᱨ ᱚᱱᱛᱮ ᱫᱚ ᱠᱮᱢᱨᱟ ᱢᱳᱵᱟᱭᱤᱞ ᱠᱚ ᱤᱫᱤ ᱫᱚ ᱮᱞᱟᱣ ᱜᱮ ᱵᱟᱹᱱᱩᱜᱼᱟ᱾ ᱧᱮᱞ ᱦᱚᱪᱚ ᱯᱮᱭᱟᱹᱧ, ᱛᱷᱚᱲᱟ ᱠᱟᱹᱴᱤᱡ ᱤᱧ ᱠᱮᱢᱨᱟ ᱠᱟᱛᱮ ᱤᱧ ᱫᱚᱦᱚ ᱠᱟᱫᱟ᱾ ᱡᱟᱹᱥᱛᱤ ᱫᱚ ᱵᱟᱹᱧ ᱠᱮᱢᱨᱟ ᱫᱚᱦᱚ ᱞᱮᱫᱟ, ᱡᱮ ᱪᱮᱫ ᱞᱮᱠᱟᱭ ᱫᱟᱜ ᱠᱮᱫᱟ ᱟᱨ ᱪᱮᱫ ᱞᱮᱠᱟ ᱚᱵᱚᱥᱛᱟ ᱛᱟᱦᱮᱸ ᱞᱮᱱᱟ ᱩᱱ ᱦᱤᱞᱳᱜ᱾ ᱯᱩᱨᱟᱹ ᱟᱹᱭᱩᱵ ᱵᱮᱞᱟ ᱠᱷᱚᱡ ᱥᱟᱨᱟ ᱧᱤᱫᱟᱹ, ᱥᱟᱨᱟ ᱫᱤᱱ ᱛᱤᱠᱤᱱ ᱵᱮᱞᱟ, ᱦᱚᱞᱟ ᱟᱹᱭᱩᱵ ᱵᱮᱞᱟ ᱩᱛᱟᱹᱨᱮ ᱟᱥᱚᱲ ᱠᱟᱫᱟ ᱫᱟᱜ, ᱩᱱᱟᱹᱜ ᱨᱟᱸᱜᱟᱣ ᱫᱟᱜ᱾ ᱛᱮ ᱵᱷᱤᱰᱤᱭᱳ ᱦᱚᱸ ᱵᱟᱹᱧ ᱛᱮᱭᱟᱨ ᱠᱮᱫᱟ, ᱢᱩᱰ ᱦᱚᱸ ᱵᱟᱝ ᱛᱟᱦᱮᱸ ᱞᱮᱱᱟ ᱵᱷᱤᱰᱤᱭᱳ ᱛᱮᱭᱟᱨ ᱨᱮᱱᱟᱜ᱾ ᱛᱚ ᱛᱤᱦᱤᱧ ᱤᱧ ᱛᱮᱭᱟᱨ ᱠᱟᱱᱟ᱾ ᱜᱮᱴ ᱡᱷᱤᱡᱚᱜᱼᱟ 7ᱴᱟ ᱡᱚᱠᱷᱚᱡ, 7ᱴᱟ ᱠᱷᱚᱡ 12ᱴᱟ, 12ᱴᱟ ᱨᱮ ᱢᱤᱫ ᱫᱷᱟᱣ ᱡᱷᱤᱡᱚᱜᱼᱟ᱾ ᱟᱫᱚ 12ᱴᱟ ᱨᱮᱜᱮ ᱞᱮ ᱯᱟᱨᱚᱢ ᱦᱤᱡᱩᱜᱼᱟ ᱯᱟᱥᱮᱡ᱾ ᱱᱤᱛᱚᱜ ᱪᱟᱞᱟᱜ ᱞᱟᱹᱜᱤᱫ ᱥᱟᱢᱟᱱ ᱠᱚ ᱱᱤᱭᱮ ᱨᱮᱰᱤᱭᱮᱱᱟ, ᱧᱮᱞ ᱦᱚᱪᱚᱭᱮᱫ ᱯᱮᱭᱟᱹᱧ ᱪᱮᱫ ᱠᱚ ᱤᱫᱤ ᱛᱚᱨᱟᱭᱟ ᱤᱧ ᱦᱟᱱᱟ ᱥᱟ᱾ ᱦᱚᱸᱜᱼᱚᱭ ᱛᱤᱧ ᱠᱩᱰᱤ, ᱟᱨ ᱦᱚᱸ ᱚᱸᱰᱮ ᱪᱷᱟᱛᱟᱨ ᱟᱨ ᱢᱤᱫᱴᱮᱱ ᱫᱟᱛᱨᱚᱢ ᱟᱨ ᱠᱷᱟᱛᱟ᱾ ᱱᱚᱰᱮ ᱫᱚ ᱦᱩᱭᱩᱜ ᱠᱟᱱᱟ ᱤᱧ ᱵᱟᱵᱟ ᱜᱮᱴ ᱯᱟᱥ ᱪᱷᱚᱵᱤ᱾ ᱱᱚᱰᱮ ᱮᱱᱴᱨᱤ ᱠᱟᱛᱮ ᱞᱮ ᱯᱟᱨᱚᱢ ᱮᱱᱟ, ᱟᱨᱦᱚᱸ ᱦᱤᱡᱩᱜ ᱡᱚᱠᱷᱟᱡ ᱮᱱᱴᱨᱤ ᱠᱟᱴᱟᱣ ᱠᱟᱛᱮ ᱚᱲᱟᱜ ᱞᱮ ᱦᱮᱡ ᱮᱱᱟ᱾ ᱜᱷᱤᱨᱟᱹ ᱱᱟᱥᱟ ᱠᱷᱚᱡ ᱦᱮᱡ ᱦᱩᱭᱱᱟ, 12ᱴᱟ ᱵᱟᱡᱟᱣ ᱠᱟᱱᱟ ᱱᱤᱛᱚᱜ᱾ ᱯᱩᱨᱟᱹ ᱦᱟᱞᱟᱛ ᱠᱷᱟᱨᱟᱯ ᱜᱮᱭᱟ᱾ ᱦᱮᱸ, ᱯᱩᱨᱟᱹ ᱦᱟᱞᱟᱛ ᱠᱷᱟᱨᱟᱯ ᱜᱮᱭᱟ᱾ ᱪᱮᱫᱟᱜ ᱵᱟᱝ ᱥᱮ ᱦᱚᱞᱟ ᱦᱚᱸ ᱫᱟᱜ, ᱢᱟᱸᱫᱷᱮᱨ ᱦᱤᱞᱳᱜ ᱦᱚᱸ ᱫᱟᱜ, ᱟᱨ ᱛᱤᱦᱤᱧ ᱫᱚ ᱚᱠᱚᱭ ᱵᱟᱲᱟᱭ ᱠᱟᱱᱟ ᱡᱮ ᱥᱮᱛᱟᱜ ᱵᱮᱞᱟ ᱠᱷᱚᱡ, ᱥᱮᱛᱟᱜ ᱵᱮᱞᱟ ᱢᱟ ᱢᱚᱡᱽ ᱜᱮ ᱛᱟᱦᱮᱸ ᱞᱮᱱ ᱤᱭᱟᱹ, ᱥᱮᱨᱢᱟ ᱢᱚᱡᱽ ᱛᱟᱦᱮᱸ ᱞᱮᱱᱟ ᱛᱚ, ᱚᱱᱟ ᱠᱷᱟᱹᱛᱤᱨ ᱛᱮ ᱟᱞᱮ ᱞᱮ ᱯᱟᱨᱚᱢ ᱱᱟ, ᱚᱱᱟ ᱦᱩᱲᱩ ᱵᱚᱞᱮ ᱞᱮ ᱛᱚᱞ ᱠᱟᱛᱮ ᱞᱮ ᱛᱤᱸᱜᱩ ᱠᱮᱭᱟ ᱵᱚᱞᱮ, ᱚᱱᱟ ᱦᱚᱸ ᱵᱟᱝ ᱦᱩᱭ ᱞᱮᱱ ᱛᱟᱞᱮᱭᱟ᱾ ᱩᱱᱟᱹᱜ ᱫᱟᱜ, ᱯᱟᱨᱚᱢ ᱱᱟᱞᱮ ᱦᱟᱱᱟ ᱥᱮ, ᱟᱨ ᱫᱟᱠᱟ ᱠᱚᱞᱮ ᱡᱚᱢ ᱵᱟᱲᱟ ᱠᱮᱫᱟ, ᱮᱢᱚᱱ ᱫᱟᱜ ᱮ ᱫᱷᱩᱨᱟᱹᱣ ᱱᱟ, ᱜᱚᱴᱟ ᱪᱮᱦᱮᱞ ᱪᱮᱦᱮᱞ ᱜᱚᱫ ᱠᱟᱫᱟ, ᱮᱠᱮᱵᱟᱨᱮ ᱫᱟᱜ, ᱫᱟᱜ, ᱫᱟᱜ᱾ ᱦᱚᱭ ᱫᱚ ᱩᱱᱟᱹᱜ ᱫᱚ ᱵᱟᱹᱱᱩᱜᱼᱟ, ᱛᱟᱣ ᱦᱩᱲᱩ ᱵᱷᱤᱸᱫᱟᱹᱲ ᱠᱟᱱ ᱛᱟᱞᱮᱭᱟ ᱟᱹᱰᱤ ᱟᱭᱢᱟ ᱩᱛᱟᱹᱨ᱾ ᱵᱟᱹᱲᱥᱤ ᱚᱰᱟᱣ ᱞᱮᱫᱟ ᱤᱧ ᱵᱟᱵᱟ, ᱠᱚᱭᱮᱠᱴᱤ ᱫᱚ ᱵᱟᱝ, ᱢᱤᱫᱴᱮᱡ ᱵᱟᱹᱢᱵᱤ ᱧᱟᱢ ᱠᱮᱫᱮᱭᱟ᱾ ᱟᱨ ᱦᱟᱹᱠᱩ ᱴᱟᱹᱠᱩ ᱫᱚ ᱵᱟᱹᱱᱩᱜ ᱠᱚᱣᱟ, ᱢᱤᱫᱴᱮᱡ ᱜᱮ ᱵᱟᱹᱢᱵᱤ ᱧᱟᱢ ᱠᱮᱫᱮᱭᱟ, ᱚᱱᱠᱟ 200 ᱜᱨᱟᱢ ᱳᱡᱚᱱᱚᱜᱼᱟᱭ᱾ ᱧᱮᱞ ᱦᱚᱪᱚᱭᱮᱫ ᱯᱮᱭᱟᱹᱧ, ᱧᱮᱞ ᱫᱟᱲᱮᱭᱟᱜ ᱯᱮ, ᱵᱤᱧ ᱞᱮᱠᱟᱭ ᱧᱮᱞᱚᱜ ᱠᱟᱱᱟ, ᱦᱚᱸᱜᱼᱚᱭ ᱩᱱᱟᱹᱜ ᱡᱤᱞᱤᱧᱟᱭ᱾ ᱰᱟᱹᱵᱽᱨᱟᱹ ᱥᱟᱯᱷᱟ ᱵᱟᱲᱟ ᱠᱟᱛᱮ ᱱᱤᱛᱚᱜ ᱥᱩᱭᱮᱴᱟᱨ ᱠᱚᱧ ᱦᱚᱨᱚᱜ ᱠᱮᱫᱟ, ᱛᱷᱚᱲᱟ ᱨᱮᱭᱟᱲ ᱧᱚᱜ ᱟᱹᱭᱠᱟᱹᱜ ᱠᱟᱱᱟ ᱛᱚ, ᱚᱱᱟ ᱠᱷᱟᱹᱛᱤᱨ ᱛᱮ᱾ ᱫᱟᱠᱟ ᱠᱚ ᱡᱚᱢ ᱵᱟᱲᱟ ᱦᱩᱭᱱᱟ ᱛᱤᱠᱤᱱ ᱵᱮᱞᱟ ᱨᱮᱱᱟᱜ᱾ ᱟᱨ ᱵᱟᱹᱧ ᱧᱮᱞ ᱦᱚᱪᱚ ᱫᱟᱲᱮᱭᱟᱜ ᱯᱮᱭᱟ ᱡᱮ ᱪᱮᱫ ᱞᱮᱠᱟ ᱜᱷᱤᱨᱟᱹ ᱦᱟᱱᱟ ᱥᱟ ᱞᱮ ᱯᱟᱨᱚᱢ ᱵᱟᱲᱟᱜ ᱠᱟᱱᱟ᱾ ᱚᱱᱟ ᱫᱚ ᱢᱤᱫᱴᱮᱱ ᱠᱟᱴ ᱠᱚ ᱛᱮᱭᱟᱨ ᱠᱟᱜ ᱞᱮᱭᱟ, ᱜᱷᱤᱨᱟᱹ ᱦᱟᱱᱟ ᱥᱟ ᱯᱟᱨᱚᱢᱚᱜ ᱞᱟᱹᱜᱤᱫ ᱠᱟᱴ ᱠᱚ ᱛᱮᱭᱟᱨ ᱠᱟᱜ ᱞᱮᱭᱟ᱾ ᱚᱱᱟ ᱠᱟᱴ ᱞᱮ ᱤᱫᱤᱭᱟ, ᱚᱸᱰᱮ ᱠᱚ ᱮᱱᱴᱨᱤ ᱛᱟᱞᱮᱭᱟ, ᱪᱮᱫ ᱠᱚᱯᱮ ᱥᱟᱢᱟᱱ ᱯᱮ ᱤᱫᱤᱭᱮᱫᱟ, ᱠᱩᱰᱤ ᱛᱤᱱᱟᱹᱜ, ᱫᱟᱛᱨᱚᱢ ᱛᱤᱱᱟᱹᱜ, ᱟᱨ ᱪᱮᱫ ᱠᱚ ᱦᱮᱱᱟᱜ ᱛᱟᱯᱮᱭᱟ, ᱚᱱᱟ ᱠᱚᱞᱮ ᱚᱞ ᱵᱟᱲᱟ ᱠᱮᱫ ᱜᱮ᱾ ᱛᱟᱨᱯᱚᱨ ᱦᱟᱱᱟ ᱥᱟ ᱞᱮ ᱯᱟᱨᱚᱢᱮᱱ ᱜᱮ᱾ ᱪᱮᱱᱮᱞ ᱨᱮᱯᱮ ᱱᱟᱣᱟ ᱜᱮ ᱠᱷᱟᱡ ᱪᱮᱱᱮᱞ ᱥᱟᱵᱥᱠᱨᱟᱭᱤᱵ ᱠᱟᱹᱛᱤᱧ ᱯᱮ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾ ᱟᱨ ᱵᱷᱤᱰᱤᱭᱳ ᱯᱮ ᱠᱩᱥᱤᱭᱟᱛᱤᱧ ᱠᱷᱟᱡ ᱞᱟᱭᱤᱠ ᱛᱤᱧ ᱯᱮ, ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱛᱤᱧ ᱯᱮ᱾ ᱦᱳᱭ, ᱱᱤᱛᱚᱜ ᱪᱷᱟᱛᱟᱨ ᱱᱤᱭᱟᱹ ᱫᱟᱜ ᱫᱟᱜ ᱤᱧ ᱩᱰᱩᱠ ᱠᱟᱱᱟ, ᱱᱮᱴ ᱪᱟᱞᱟᱣ ᱤᱧ ᱪᱟᱞᱟᱜᱼᱟ ᱵᱚᱞᱮ ᱛᱷᱚᱲᱟ᱾ ᱛᱮᱦᱤᱧ ᱥᱮᱛᱟᱜ ᱠᱷᱚᱱ ᱢᱳᱵᱟᱭᱤᱞ ᱵᱟᱹᱧ ᱥᱟᱵ ᱠᱟᱫᱟ ᱛᱚ, ᱚᱱᱟ ᱠᱷᱟᱹᱛᱤᱨ ᱛᱤᱧ ᱢᱮᱱᱫᱟ ᱛᱷᱚᱲᱟ ᱱᱮᱴ ᱪᱟᱞᱟᱣ ᱤᱧ ᱪᱟᱞᱟᱣ ᱞᱮᱱ ᱜᱮ, ᱪᱷᱟᱛᱟᱨ ᱥᱟᱵ ᱠᱟᱛᱮ᱾ ᱚᱱᱛᱮ ᱨᱮ ᱠᱚᱲᱟ ᱠᱚ ᱯᱟᱥᱮᱡ ᱦᱮᱱᱟᱜ ᱠᱚ ᱠᱷᱟᱡ, ᱧᱟᱢ ᱠᱚ ᱠᱷᱟᱡ, ᱩᱱᱠᱩ ᱥᱟᱛᱮ ᱡᱟᱜᱮ ᱛᱷᱚᱲᱟ ᱜᱟᱱ ᱰᱟᱴᱟ ᱵᱮᱞᱮᱱᱥ ᱪᱟᱵᱟᱭ ᱦᱩᱭᱩᱜᱼᱟ ᱛᱷᱚᱲᱟ᱾ ᱥᱟᱨᱟᱫᱤᱱ ᱨᱮᱱᱟᱜ ᱰᱟᱴᱟ ᱵᱮᱞᱮᱱᱥ ᱦᱮᱱᱟᱜᱼᱟ ᱵᱟᱝ, ᱚᱱᱟ ᱛᱷᱚᱲᱟ ᱪᱟᱵᱟᱭ ᱦᱩᱭᱩᱜᱼᱟ᱾ ᱤᱧ ᱫᱚ ᱯᱩᱨᱟᱹᱭ ᱫᱟᱜ ᱠᱟᱫᱟ ᱥᱮᱛᱟᱜ 8ᱴᱟ ᱠᱷᱚᱡ, ᱱᱚᱜᱼᱚᱭ ᱱᱤᱛᱚᱜ ᱦᱚᱸ ᱵᱟᱭ ᱟᱥᱚᱲ ᱠᱟᱫᱟ ᱫᱟᱜ, ᱩᱱᱟᱹᱜ ᱫᱟᱜ᱾ ᱛᱚ ᱵᱟᱹᱢᱤ ᱠᱷᱟᱞᱮ ᱞᱟᱹᱜᱤᱫ᱾ ᱠᱚᱨᱮ ᱠᱚ᱾ ᱦᱮᱸ, ᱤᱱᱟᱹᱜ ᱜᱟᱡ ᱜᱮᱫ ᱧᱟᱢ ᱮᱱᱟ, ᱢᱤᱫ ᱵᱟᱹᱴᱤ ᱜᱟᱡ᱾ ᱛᱤᱦᱤᱧ ᱫᱚ ᱟᱞᱮ ᱵᱟᱺᱵᱤ ᱩᱛᱩ ᱥᱟᱛᱮ ᱫᱟᱠᱟ ᱞᱮ ᱡᱚᱢᱟ᱾ ᱢᱟ ᱛᱚᱵᱮ ᱜᱟᱛᱮ ᱠᱚ, ᱛᱤᱦᱤᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱵᱟᱭ ᱵᱟᱭ᱾